আপনি কল ᱟᱫᱚ ᱩᱱᱠᱩ ᱫᱚ ᱥᱟᱞᱠᱷᱟᱱ ᱢᱩᱨᱢᱩ ᱫᱚ ᱦᱩᱭᱩᱜ ᱠᱟᱱᱟ ᱮᱠ ᱯᱳᱥᱴ, ᱟᱨ ᱟᱠᱚ ᱡᱟᱦᱟᱸᱭ ᱠᱚ ᱵᱟᱹᱠᱤ ᱠᱚ ᱢᱮᱱᱟᱜ ᱟᱠᱟᱫ ᱠᱚᱣᱟ, ᱟᱫᱚ ᱩᱱᱠᱩ ᱫᱚᱠᱚ ᱦᱩᱭᱩᱜ ᱠᱟᱱᱟ ᱞᱮᱢᱯ ᱯᱳᱥᱴ᱾ ᱢᱟᱱᱮ ᱩᱱᱠᱩ ᱫᱚ ᱵᱷᱤᱛᱛᱤᱦᱤᱱ, ᱪᱮᱫ ᱦᱚᱸ ᱵᱟᱝ, ᱟᱠᱚᱣᱟᱜ ᱵᱩᱫᱽᱫᱷᱤ ᱵᱚᱞᱮ ᱡᱟᱦᱟᱸ ᱜᱮ ᱢᱮᱛᱟ ᱠᱚᱣᱟ, ᱦᱟᱹᱱᱤ ᱠᱟᱹᱦᱩ ᱮᱢᱟᱱ ᱵᱚᱦᱚᱜ ᱮ ᱟᱹᱛᱠᱤᱨ ᱠᱟᱜ ᱛᱟᱢᱟ, ᱚᱱᱟ ᱜᱮᱠᱚ ᱠᱟᱹᱢᱤᱭᱟ ᱩᱱᱠᱩ ᱫᱚ᱾ ᱩᱱᱠᱩᱣᱟᱜ ᱫᱚ ᱠᱳᱱᱳ ᱢᱟᱱᱮ ᱪᱮᱫ ᱦᱚᱸ ᱵᱟᱹᱱᱩᱜ ᱟᱠᱟᱫ ᱛᱟᱠᱚᱣᱟ ᱟᱠᱚᱣᱟᱜ ᱫᱚ ᱵᱚᱦᱚᱜ ᱨᱮᱫᱚ᱾ ᱦᱮᱸ᱾ ᱪᱮᱫᱟᱜ ᱤᱧ ᱞᱟᱹᱭ ᱦᱚᱪᱚᱭᱮᱫᱼᱟ, ᱩᱱᱠᱩ ᱠᱚ ᱞᱟᱹᱭᱫᱟ ᱚᱠᱟᱨᱮ ᱯᱚᱱᱰᱤᱛ ᱨᱚᱜᱷᱩᱱᱟᱛᱷ ᱢᱩᱨᱢᱩ ᱦᱤᱛᱟᱹᱞᱮ ᱨᱮ ᱧᱮᱞ ᱯᱮ, ᱩᱢᱩᱠ ᱧᱮᱞ ᱯᱮ, ᱠᱩᱥᱩᱠ ᱧᱮᱞ ᱯᱮ ᱠᱚ ᱞᱟᱹᱭᱮᱫᱼᱟ᱾ ᱦᱮᱸ᱾ ᱟᱫᱚ ᱱᱚᱣᱟ ᱠᱟᱨᱚᱱ ᱛᱮᱜᱤᱧ ᱞᱟᱹᱭ ᱦᱚᱪᱚᱭᱮᱫᱼᱟ ᱤᱧ ᱫᱚ, ᱦᱮᱸ᱾ ᱟᱵᱚᱣᱟᱜ ᱥᱟᱹᱨᱤ ᱫᱷᱚᱨᱚᱢ ᱫᱚ ᱞᱟᱹᱭᱟᱹᱧ ᱡᱮ ᱛᱤᱞᱠᱟᱹ ᱢᱟᱹᱡᱷᱤ ᱡᱚᱠᱷᱚᱱᱮ ᱞᱟᱹᱲᱦᱟᱹᱭ ᱞᱮᱫᱼᱟ, ᱦᱮᱸ᱾ ᱚᱱᱟ ᱠᱷᱚᱱ ᱦᱚᱸ ᱞᱟᱦᱟ ᱠᱟᱱ ᱛᱟᱵᱚᱱᱟ᱾ ᱦᱮᱸ᱾ ᱪᱮᱫ ᱦᱚᱛᱮᱡ ᱛᱤᱧ ᱞᱟᱹᱭ ᱦᱚᱪᱚᱭᱮᱫᱟ? ᱤᱧ ᱫᱚ ᱱᱚᱰᱮ ᱢᱮᱢᱮᱱ ᱥᱟᱱᱟᱧ ᱠᱟᱱᱟ, ᱛᱤᱞᱠᱟᱹ ᱢᱟᱹᱡᱷᱤ ᱫᱚ ᱢᱟᱱᱫᱷᱮᱨ ᱦᱤᱞᱳᱜ ᱮ ᱞᱟᱹᱲᱦᱟᱹᱭ ᱞᱮᱫᱼᱟ᱾ ᱦᱮᱸ᱾ ᱟᱨ ᱥᱤᱫᱩ ᱠᱟᱹᱱᱦᱩ ᱛᱟᱹᱠᱤᱱ ᱞᱟᱹᱲᱦᱟᱹᱭ ᱞᱮᱫᱼᱟ ᱦᱚᱞᱟᱱᱚᱜ᱾ ᱦᱮᱸ᱾ ᱟᱨ ᱦᱚᱞᱟᱱᱚᱜ ᱫᱤᱱ ᱨᱮᱜᱮ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱫᱚ ᱚᱱᱟ ᱟᱵᱚᱣᱟᱜ ᱥᱟᱱᱛᱟᱲ ᱯᱟᱹᱨᱥᱤ ᱦᱚᱸᱭ ᱚᱞ ᱞᱮᱫᱼᱟ᱾ ᱟᱨ ᱟᱵᱚ ᱢᱟᱱᱮ ᱯᱚᱥᱪᱤᱢ ᱵᱟᱝᱞᱟ ᱛᱮᱭ ᱥᱮᱴᱮᱨ ᱞᱮᱱᱟ᱾ ᱦᱮᱸ᱾ ᱟᱫᱚ ᱪᱮᱫᱟᱜ ᱤᱧ ᱞᱟᱹᱭᱫᱟ, ᱚᱱᱟ ᱫᱚ ᱠᱟᱨᱚᱱ ᱦᱚᱛᱮᱡ ᱛᱮᱜᱤᱧ ᱞᱟᱹᱭᱫᱟ᱾ ᱤᱧᱟᱹᱜ ᱱᱤᱛᱚᱜ ᱵᱚᱭᱮᱥ ᱦᱩᱭᱩᱜ ᱠᱟᱱ ᱛᱤᱧᱟᱹ 46 ᱵᱚᱪᱷᱚᱨ᱾ ᱵᱩᱡᱷᱟᱹᱣ ᱫᱟᱢ? ᱤᱧᱟᱹᱜ ᱧᱩᱛᱩᱢ ᱦᱩᱭᱩᱜ ᱠᱟᱱᱟ ᱟᱱᱚᱱᱫᱚ ᱢᱩᱨᱢᱩ᱾ ᱦᱮᱸ᱾ ᱥᱟᱹᱨᱤ ᱫᱷᱚᱨᱚᱢ ᱨᱮᱱ ᱦᱚᱲ ᱠᱟᱹᱱᱟᱹᱧ᱾ ᱦᱮᱸ᱾ ᱦᱮᱸ ᱵᱟᱝ ᱥᱮ? ᱯᱚᱱᱰᱤᱛ ᱨᱚᱜᱷᱩᱱᱟᱛᱷ ᱢᱩᱨᱢᱩ ᱟᱹᱣᱨᱤ ᱦᱤᱡᱩᱜ ᱯᱚᱥᱪᱤᱢ ᱵᱟᱝᱞᱟ, ᱚᱱᱟ ᱠᱷᱚᱡ ᱜᱤᱧ ᱥᱟᱹᱨᱤ ᱫᱷᱚᱨᱚᱢᱟ᱾ ᱦᱮᱸ, ᱦᱮᱸ, ᱦᱮᱸ᱾ ᱡᱮ ᱯᱚᱱᱰᱤᱛ ᱨᱚᱜᱷᱩᱱᱟᱛᱷ ᱢᱩᱨᱢᱩ ᱡᱮ ᱞᱟᱹᱭ ᱠᱚ ᱚᱞ ᱟᱠᱟᱫ ᱟᱭ, ᱛᱚᱵᱮ ᱟᱹᱱᱤᱡ ᱥᱟᱹᱨᱤ ᱫᱷᱚᱨᱚᱢᱚᱜ ᱠᱟᱱᱟ, ᱛᱟ ᱫᱚ ᱵᱟᱝ ᱠᱟᱱᱟ᱾ ᱫᱤᱛᱤᱭᱚ ᱠᱟᱛᱷᱟ ᱦᱩᱭᱩᱜ ᱠᱟᱱᱟ, ᱤᱧ ᱵᱟᱵᱟᱣᱟᱜ ᱧᱩᱛᱩᱢ ᱦᱩᱭᱩᱜ ᱠᱟᱱᱟ ᱠᱟᱞᱤᱯᱚᱫᱚ ᱢᱩᱨᱢᱩ᱾ ᱵᱩᱡᱷᱟᱹᱣ ᱮᱫᱟᱢ? ᱮᱨᱯᱚᱨᱮ ᱤᱧ ᱵᱟᱵᱟ ᱢᱚᱴᱟᱢᱩᱴᱤ, ᱤᱧ ᱱᱤᱛᱚᱜ ᱤᱧᱟᱹᱜ 46 ᱵᱚᱪᱷᱚᱨ, ᱤᱧ ᱵᱟᱵᱟ ᱩᱱ ᱥᱚᱢᱚᱭ ᱢᱚᱴᱟᱢᱩᱴᱤ ᱜᱚᱛᱚ ᱟᱠᱟᱱᱟᱭ᱾ ᱢᱚᱴᱟᱢᱩᱴᱤ ᱯᱨᱟᱭ 66-67 ᱵᱚᱪᱷᱚᱨ ᱞᱟᱦᱟ ᱵᱚᱭᱮᱥ ᱦᱩᱭ ᱠᱟᱛᱮ᱾ ᱛᱟᱦᱚᱞᱮ ᱤᱧ ᱫᱟᱫᱩᱣᱟᱜ ᱵᱚᱭᱮᱥ ᱦᱩᱭᱩᱜ ᱠᱟᱱᱟ ᱥᱚᱢᱵᱷᱩ ᱢᱩᱨᱢᱩ᱾ ᱵᱩᱡᱷᱟᱹᱣ ᱮᱫᱟᱢ? ᱛᱟᱦᱚᱞᱮ ᱩᱱᱤ ᱦᱚᱸ ᱥᱟᱹᱨᱤ ᱫᱷᱚᱨᱚᱢ ᱨᱮ ᱦᱚᱲᱮ ᱛᱟᱦᱮᱸ ᱠᱟᱱᱟ᱾ ᱡᱮᱦᱮᱛᱩ ᱤᱧ ᱥᱟᱹᱨᱤ ᱫᱷᱚᱨᱚᱢ ᱠᱟᱱᱟ, ᱛᱟᱦᱚᱞᱮ ᱩᱱᱤ ᱦᱚᱸ ᱥᱟᱹᱨᱤ ᱫᱷᱚᱨᱚᱢ ᱠᱟᱱᱟᱭ᱾ ᱤᱧ ᱫᱟᱫᱩ ᱨᱮᱱ ᱟᱡ ᱵᱟᱵᱟᱣᱟᱜ ᱧᱩᱛᱩᱢ ᱦᱩᱭᱩᱜ ᱠᱟᱱᱟ ᱡᱤᱵᱚᱱ ᱢᱩᱨᱢᱩ᱾ ᱵᱩᱡᱽ ᱫᱟᱢ? ᱡᱤᱵᱚᱱ ᱢᱩᱨᱢᱩ ᱨᱮᱱ ᱟᱡ ᱵᱟᱵᱟ ᱦᱩᱭᱩᱜ ᱠᱟᱱᱟᱭ ᱵᱟᱡᱚ ᱢᱩᱨᱢᱩ᱾ ᱵᱟᱡᱚ ᱢᱩᱨᱢᱩ ᱨᱮᱱ ᱟᱡ ᱵᱟᱭ ᱦᱩᱭᱩᱜ ᱠᱟᱱᱟ ᱠᱤᱨᱚᱱ ᱢᱩᱨᱢᱩ, ᱯᱩᱨᱩᱵ ᱥᱩᱢᱤᱛ ᱡᱟᱦᱟᱸᱭ ᱥᱟᱨᱱᱟ ᱫᱷᱚᱨᱚᱢ ᱨᱮᱱ ᱠᱚ ᱞᱟᱹᱭᱮᱜᱼᱟ ᱵᱟᱝ, ᱯᱩᱨᱩᱵ ᱥᱩᱢᱤᱛ ᱱᱚᱣᱟᱧ ᱩᱫᱩᱜᱟ, ᱪᱮᱞᱮᱧᱡᱽ ᱤᱫᱟᱹᱧ ᱩᱱᱠᱩ ᱥᱟᱞᱟᱜ᱾ ᱛᱤᱱᱟᱹᱜ ᱜᱟᱹᱲ ᱨᱮ ᱫᱚᱢ, ᱥᱟᱞᱠᱷᱟᱱ ᱢᱩᱨᱢᱩ ᱟᱭᱟᱝ ᱛᱤᱱᱟᱹᱜ, ᱢᱟᱱᱮ ᱟᱭᱟᱝ ᱵᱷᱤᱛ ᱨᱮᱱᱟᱜ ᱛᱤᱱᱟᱹᱜ ᱜᱟᱹᱲ ᱨᱮᱱᱟᱜ ᱫᱚᱢ ᱢᱮᱱᱟᱜ ᱛᱤᱧ ᱧᱮᱞ ᱛᱟᱭᱟ ᱥᱟᱞᱠᱷᱟᱱ ᱢᱩᱨᱢᱩ, ᱪᱮᱞᱮᱧᱡᱽ ᱤᱫᱟᱹᱧ᱾ ᱤᱧ ᱥᱤ.ᱮᱥ ᱨᱮᱠᱚᱨᱰ ᱨᱮ ᱤᱧ ᱜᱚᱲᱚᱢ ᱦᱟᱲᱟᱢ ᱨᱮᱱ ᱟᱡ ᱟᱯᱟᱛ ᱨᱮᱱ ᱟᱡ ᱟᱯᱟᱛᱟᱜ ᱤᱧ ᱰᱚᱠᱩᱢᱮᱱᱴᱥ ᱤᱧ ᱩᱫᱩᱜᱟ᱾ ᱦᱮᱸ᱾ ᱡᱟᱦᱟᱸᱭ ᱫᱚ ᱢᱟᱱᱮ ᱪᱮᱫ ᱤᱧ ᱞᱟᱹᱭᱟ, ᱵᱷᱤᱛ ᱵᱟᱝ ᱛᱟᱦᱮᱱ ᱦᱚᱲ ᱫᱚ ᱦᱟᱱᱛᱮ ᱱᱟᱛᱮ ᱠᱚ ᱧᱤᱨᱟᱜᱼᱟ᱾ ᱤᱧ ᱫᱩᱧ ᱢᱮᱱᱟ, ᱡᱩᱫᱤ ᱟᱵᱚ ᱫᱤᱥᱚᱢ ᱨᱮ ᱡᱩᱫᱤ ᱤᱧ ᱮᱠᱞᱟ ᱜᱤᱧ ᱛᱟᱦᱮᱱᱟ ᱥᱟᱹᱨᱤ ᱫᱷᱚᱨᱚᱢ ᱦᱚᱲ, ᱤᱧ ᱫᱩᱧ ᱥᱟᱹᱨᱤ ᱫᱷᱚᱨᱚᱢ ᱠᱟᱱ ᱜᱮᱭᱟ᱾ ᱮᱨᱯᱚᱨᱮ ᱚᱠᱚᱭ ᱩᱱᱠᱩᱣᱟᱜ ᱵᱷᱤᱛ ᱵᱟᱹᱱᱩᱜ ᱛᱟᱭᱟ, ᱩᱱᱤ ᱫᱚ ᱦᱟᱱᱛᱮ ᱱᱟᱛᱮ ᱧᱤᱨ ᱵᱟᱲᱟ ᱦᱚᱪᱚᱣᱟᱜ, ᱤᱧ ᱧᱮᱞ ᱨᱮᱱᱟᱜ ᱫᱚᱨᱠᱟᱨ ᱵᱟᱹᱱᱩᱜᱼᱟ᱾ ᱥᱟᱹᱨᱤ ᱫᱷᱚᱨᱚᱢ ᱤᱧᱟᱹᱜ ᱛᱮ ᱠᱳᱰ ᱮ ᱧᱟᱢ ᱵᱟᱭ ᱧᱟᱢ, ᱤᱧ ᱫᱚ ᱥᱟᱹᱨᱤ ᱫᱷᱚᱨᱚᱢ ᱦᱚᱲ ᱠᱟᱹᱱᱟᱹᱧ, ᱥᱟᱹᱨᱤ ᱫᱷᱚᱨᱚᱢ ᱨᱮᱜᱤᱧ ᱛᱟᱦᱮᱱᱟ᱾ ᱤᱧ ᱮᱠᱞᱟ ᱜᱮ ᱤᱧ ᱟᱛᱟ ᱛᱤᱧ ᱪᱟᱞᱟᱜᱼᱟ᱾ ᱦᱮᱸ, ᱦᱮᱸ, ᱦᱮᱸ᱾ ᱠᱟᱛᱷᱟ ᱛᱮᱫᱚ ᱚᱠᱚᱭ ᱚᱠᱟ ᱥᱮᱫ ᱫᱚᱞ ᱵᱷᱟᱹᱨᱤ ᱨᱮᱱᱟᱜ ᱫᱚ ᱚᱱᱟ ᱫᱚ ᱜᱚᱞᱯᱷᱚ ᱫᱚ ᱵᱟᱝ ᱠᱟᱱᱟ᱾ ᱥᱟᱹᱨᱤ ᱫᱷᱚᱨᱚᱢ ᱠᱳᱰ ᱡᱩᱫᱤ ᱤᱧᱟᱹᱝ ᱠᱟᱛᱷᱟ ᱨᱮᱫᱚ ᱦᱩᱭᱩᱜ ᱠᱟᱱᱟ, ᱥᱟᱹᱨᱤ ᱫᱷᱚᱨᱚᱢ ᱡᱩᱫᱤ ᱠᱳᱰ ᱵᱟᱭ ᱧᱟᱢᱟ, ᱟᱞᱚᱭ ᱧᱟᱢ ᱦᱚᱪᱚᱣᱟᱱ, ᱠᱳᱱᱳ ᱟᱯᱚᱛᱛᱤ ᱵᱟᱹᱱᱩᱜ ᱟᱠᱟᱫ ᱛᱤᱧᱟᱹ᱾ ᱤᱧ ᱫᱚ ᱤᱧᱟᱹᱝ ᱚᱱᱟ ᱤᱭᱟᱹ ᱦᱚᱛᱮᱡ ᱛᱮ, ᱠᱳᱰ ᱧᱟᱢ ᱦᱚᱛᱮᱡ ᱛᱮ ᱫᱚᱞ ᱫᱚ ᱵᱟᱹᱧ ᱵᱚᱫᱚᱞ ᱵᱟᱲᱟᱭᱟ᱾ ᱤᱧᱟᱹᱝ ᱫᱚ ᱱᱤᱭᱟᱹ ᱜᱮ ᱛᱤᱧ ᱯᱨᱚᱥᱱᱚ ᱫᱚ᱾ ᱟᱨ ᱡᱟᱦᱟᱸᱭ ᱫᱚ ᱩᱱᱠᱩ ᱫᱚ ᱵᱷᱤᱛᱛᱤᱦᱤᱱ, ᱡᱟᱦᱟᱸᱭ ᱫᱚ ᱦᱟᱱᱛᱮ ᱱᱟᱛᱮ ᱠᱚ ᱧᱮᱞ ᱠᱟᱱᱟ, ᱩᱱᱠᱩ ᱫᱚ ᱵᱷᱤᱛ ᱜᱮ ᱵᱚᱞᱮ ᱪᱮᱫ ᱜᱮ ᱵᱟᱹᱱᱩᱜ ᱟᱠᱟᱫ ᱛᱟᱠᱚᱣᱟ᱾ ᱦᱮᱸ, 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 ᱦᱮᱸ᱾ ᱱᱤᱛᱚᱜ ᱥᱟᱵ ᱠᱟᱢ ᱠᱤᱨᱚᱱ ᱦᱟᱲᱟᱢ ᱠᱷᱚᱱᱟᱝ ᱵᱟᱡᱚ ᱦᱟᱲᱟᱢ, ᱵᱟᱡᱚ ᱦᱟᱲᱟᱢ ᱠᱷᱚᱱᱟᱝ ᱡᱤᱵᱚᱱ ᱦᱟᱲᱟᱢ, ᱡᱤᱵᱚᱱ ᱦᱟᱲᱟᱢ ᱠᱷᱚᱱᱟᱝ ᱥᱚᱢᱵᱷᱩ ᱦᱟᱲᱟᱢ, ᱥᱚᱢᱵᱷᱩ ᱦᱟᱲᱟᱢ ᱠᱷᱚᱱᱟᱝ ᱤᱧ ᱵᱟᱵᱟ ᱛᱟᱠᱚ, ᱵᱟᱵᱟ ᱛᱟᱠᱚ ᱯᱚᱨᱮ ᱤᱧ, ᱟᱨ ᱤᱧ ᱠᱷᱚᱱᱟᱝ ᱤᱧ ᱨᱮᱱ ᱜᱤᱫᱽᱨᱟᱹ, ᱛᱤᱱᱟᱹᱜ ᱵᱚᱝᱥᱚ ᱨᱮᱱᱟᱜ ᱠᱟᱛᱷᱟ ᱤᱧ ᱱᱤᱛᱚᱜ ᱯᱨᱚᱢᱟᱱ ᱥᱚᱢᱤᱛ ᱤᱧ ᱩᱫᱩᱜ ᱫᱟᱲᱮᱭᱟᱜᱼᱟ᱾ ᱥᱟᱞᱠᱷᱟᱱ ᱢᱩᱨᱢᱩ ᱜᱟᱹᱲ ᱨᱮ ᱫᱚᱢ ᱢᱮᱱᱟᱜ ᱛᱟᱭᱟ, ᱩᱫᱩᱜ ᱠᱟᱛᱮ ᱫᱮᱠᱷᱟᱣ ᱢᱮ᱾ ᱟᱪᱪᱷᱟ, ᱟᱢ ᱫᱚᱢ ᱦᱩᱭᱩᱜ ᱠᱟᱱᱟ, ᱟᱢ, ᱪᱮᱫ ᱧᱩᱛᱩᱢ ᱞᱟᱹᱭ ᱠᱮᱫ ᱛᱟᱢᱟ? ᱟᱱᱚᱱᱫᱚ ᱢᱩᱨᱢᱩ᱾ ᱟᱱᱚᱱᱫᱚ, ᱦᱮᱸ ᱥᱮ? ᱛᱟᱨᱯᱚᱨᱮ ᱟᱢ ᱵᱟᱵᱟᱣᱟᱜ ᱧᱩᱛᱩᱢ? ᱠᱟᱞᱤᱯᱚᱫᱚ ᱢᱩᱨᱢᱩ᱾ ᱟᱪᱪᱷᱟ, ᱫᱟᱫᱩᱣᱟᱜ? ᱫᱟᱫᱩᱣᱟᱜ ᱧᱩᱛᱩᱢ ᱦᱩᱭᱩᱜ ᱠᱟᱱᱟ ᱥᱚᱢᱵᱷᱩ ᱢᱩᱨᱢᱩ᱾ ᱟᱨ ᱫᱟᱫᱩ ᱨᱮᱱ ᱟᱡ ᱵᱟᱵᱟ? ᱡᱤᱵᱚᱱ ᱢᱩᱨᱢᱩ᱾ ᱡᱤᱵᱚᱱ ᱢᱩᱨᱢᱩ ᱨᱮᱱ ᱟᱡ ᱵᱟᱵᱟ? ᱵᱟᱡᱚ ᱢᱩᱨᱢᱩ᱾ ᱵᱟᱡᱚ? ᱵᱟᱡᱚ᱾ ᱦᱮᱸ, ᱵᱟᱡᱚ ᱨᱮᱱ ᱟᱡ ᱵᱟᱵᱟ? ᱠᱤᱨᱚᱱ ᱢᱩᱨᱢᱩ᱾ ᱠᱤᱨᱚᱱ, ᱟᱨ ᱦᱟᱱᱛᱮᱱᱟᱜ ᱫᱤᱥᱟᱹ ᱢᱮᱱᱟᱜᱼᱟ? ᱟᱫᱚ ᱚᱸᱰᱮ ᱫᱷᱟᱹᱵᱤᱡ ᱜᱮ, ᱢᱟᱱᱮ, ᱤᱧ ᱴᱷᱮᱱ ᱵᱩᱴᱟᱹ ᱢᱮᱱᱟᱜ ᱟᱠᱟᱫ ᱛᱤᱧᱟᱹ᱾ ᱟᱫᱚ ᱚᱵᱚᱥᱥᱚ ᱠᱤᱨᱚᱱ ᱨᱮᱱ ᱟᱡ ᱵᱟᱵᱟ ᱫᱚ ᱵᱟᱭ ᱛᱟᱦᱮᱸ ᱠᱟᱱᱟ᱾ ᱦᱮᱸ, ᱛᱟᱦᱮᱸ ᱞᱮᱱ ᱜᱮᱭᱟᱭ᱾ ᱡᱟᱦᱟᱸᱴᱷᱮᱡ ᱫᱚ ᱱᱤᱛᱚᱜ ᱯᱨᱩᱯᱷ ᱢᱮᱱᱟᱜ ᱟᱠᱟᱫ ᱛᱤᱧᱟᱹ, ᱚᱱᱟ ᱨᱮᱱᱟᱜ ᱤᱧ ᱜᱟᱞᱢᱟᱨᱟᱣ ᱠᱮᱫᱟ᱾ ᱡᱟᱦᱟᱸ ᱯᱨᱩᱯᱷ ᱵᱟᱹᱱᱩᱜ ᱛᱤᱧᱟᱹ, ᱚᱱᱟ ᱫᱚ ᱵᱟᱹᱧ ᱜᱟᱞᱢᱟᱨᱟᱣᱟ᱾ ᱯᱷᱟᱞᱛᱩ ᱟᱪᱪᱷᱟ, ᱟᱢᱨᱮᱱ ᱜᱤᱫᱟᱹᱨᱟᱜ ᱧᱩᱛᱩᱢ? ᱤᱧ ᱨᱮᱱ ᱜᱤᱫᱽᱨᱟᱹᱣᱟᱜ ᱧᱩᱛᱩᱢ ᱵᱤᱥᱥᱚᱡᱤᱛ ᱢᱩᱨᱢᱩ᱾ ᱟᱪᱪᱷᱟ, ᱟᱪᱪᱷᱟ᱾ ᱵᱩᱡᱷᱟᱹᱣ ᱫᱟᱢ, ᱢᱟᱱᱮ ᱟᱞᱮ ᱱᱤᱱᱟᱹᱜ ᱵᱚᱝᱥᱚ ᱨᱮᱱ ᱦᱚᱲ ᱠᱟᱱᱟᱞᱮ, ᱱᱤᱱᱟᱹᱜ ᱵᱷᱤᱛ ᱨᱮᱱ ᱦᱚᱲ ᱠᱟᱱᱟᱞᱮ ᱟᱞᱮ᱾ ᱢᱟᱱᱮ ᱱᱤᱛᱚᱜ ᱟᱢᱨᱮᱱ ᱜᱤᱫᱟᱹᱨ ᱦᱟᱹᱨᱤᱡ ᱛᱮ ᱥᱟᱛ ᱯᱤᱲᱦᱤ ᱯᱮ ᱦᱩᱭᱩᱜ ᱠᱟᱱᱟ᱾ ᱦᱮᱸ, ᱥᱟᱛ ᱯᱤᱲᱦᱤ ᱞᱮ ᱦᱩᱭᱩᱜ ᱠᱟᱱᱟ᱾ ᱛᱟᱦᱞᱮ ᱢᱟᱱᱮ ᱚᱱᱟ ᱠᱟᱨᱚᱱ ᱛᱮᱜᱤᱧ ᱞᱟᱹᱭ ᱦᱚᱪᱚᱭᱮᱫᱼᱟ ᱡᱮ, ᱪᱮᱫ ᱠᱟᱨᱚᱱ ᱛᱤᱧ ᱞᱟᱹᱭ ᱦᱚᱪᱚ ᱠᱮᱫᱼᱟ ᱡᱮ, ᱛᱤᱞᱠᱟᱹ ᱢᱟᱹᱡᱷᱤᱭᱮ ᱞᱟᱹᱲᱦᱟᱹᱭ ᱞᱮᱱᱟ ᱢᱟᱫᱷᱮᱨ ᱦᱚᱞᱟᱱᱚᱜ, ᱟᱨ ᱢᱟᱫᱷᱮᱨ ᱦᱤᱞᱳᱜ, ᱟᱨ ᱥᱤᱫᱩ ᱠᱟᱹᱱᱦᱩ ᱠᱤᱱ ᱞᱟᱹᱲᱦᱟᱹᱭ ᱞᱮᱱᱟ ᱦᱚᱞᱟᱱᱚᱜ, ᱟᱨ ᱦᱚᱞᱟᱱᱚᱜ ᱯᱚᱱᱰᱤᱛ ᱨᱚᱜᱷᱩᱱᱟᱛᱷ ᱢᱩᱨᱢᱩ ᱚᱱᱟ ᱤᱭᱟᱹᱭᱮ ᱚᱞ ᱟᱠᱟᱫᱼᱟᱭ᱾ ᱦᱮᱸ᱾ ᱯᱚᱥᱪᱤᱢ ᱵᱟᱝᱞᱟ ᱛᱮ ᱟᱵᱚᱭ ᱥᱮᱴᱮᱨ ᱮᱱᱟᱭ, ᱥᱟᱹᱨᱤ ᱫᱷᱚᱨᱚᱢ ᱟᱨ ᱚᱱᱟ ᱟᱵᱚ ᱥᱟᱱᱛᱟᱲ ᱤᱭᱟᱹ, ᱤᱧ ᱦᱚᱸ ᱥᱟᱱᱛᱟᱲ ᱤᱭᱟᱹ ᱨᱮᱱ ᱟᱥᱮᱠᱟ ᱨᱮᱱ ᱢᱤᱫᱴᱟᱝ ᱤᱭᱟᱹ ᱜᱤᱧ ᱛᱟᱦᱮᱸ ᱠᱟᱱᱟ ᱢᱤᱫ ᱫᱤᱱ ᱵᱚᱞᱮ, ᱢᱤᱫ ᱫᱤᱱ᱾ ᱦᱮᱸ᱾ ᱟᱨ ᱤᱧ ᱢᱟᱨᱟᱝᱵᱟ ᱛᱟᱠᱚ ᱫᱚ, ᱢᱟᱱᱮ, ᱱᱤᱛᱚᱜ ᱩᱱᱫᱤᱱ ᱵᱟᱹᱧ ᱞᱟᱹᱭ ᱵᱟᱲᱟ ᱟᱠᱟᱫᱼᱟ᱾ ᱤᱧ ᱢᱟᱨᱟᱝᱵᱟ ᱛᱟᱠᱚ ᱥᱮᱫ ᱫᱚ ᱟᱹᱰᱤ ᱵᱟᱨᱮ, ᱢᱟᱱᱮ, ᱫᱩᱲᱩᱵ ᱛᱤᱸᱜᱩ ᱟᱠᱟᱱᱟᱭ ᱤᱭᱟᱹ ᱫᱚ, ᱡᱚᱠᱷᱚᱱ ᱯᱚᱥᱪᱤᱢ ᱵᱟᱝᱞᱟᱭ ᱦᱮᱡ ᱞᱮᱱᱟ᱾ ᱠᱟᱨᱟᱢ ᱜᱩᱨᱩᱭ ᱛᱟᱦᱮᱸ ᱠᱟᱱᱟ ᱤᱧ ᱢᱟᱨᱟᱝᱵᱟ ᱫᱚ, ᱵᱩᱡᱷᱟᱹᱣᱮᱫ ᱟᱢ? ᱦᱮᱸ᱾ ᱟᱫᱚ ᱠᱷᱟᱡ ᱫᱚ ᱩᱱ ᱥᱚᱢᱚᱭ ᱫᱚ, ᱤᱧ ᱢᱟᱨᱟᱝᱵᱟ ᱛᱟᱠᱚ ᱥᱟᱞᱟᱜ ᱫᱚ, ᱢᱟᱱᱮ, ᱵᱤᱵᱷᱤᱱᱱᱚ ᱡᱟᱭᱜᱟ ᱨᱮ ᱢᱤᱴᱤᱝ ᱠᱚᱨᱮ, ᱵᱟᱸᱠᱩᱲᱟ ᱰᱤᱥᱴᱨᱤᱠᱴ ᱠᱚᱨᱮ ᱵᱤᱵᱷᱤᱱᱱᱚ ᱡᱟᱭᱜᱟ ᱨᱮ ᱟᱨᱠᱤ, ᱡᱚᱠᱷᱚᱱ ᱟᱵᱚ, ᱢᱟᱱᱮ, ᱯᱨᱚᱪᱟᱨᱮ, ᱡᱚᱠᱷᱚᱱ ᱟᱵᱚᱣᱟᱜ ᱯᱟᱹᱨᱥᱤ ᱪᱤᱠᱤ ᱯᱨᱚᱪᱟᱨ, ᱦᱮᱸ᱾ ᱩᱱ ᱥᱚᱢᱚᱭ ᱫᱚ ᱤᱧ ᱢᱟᱨᱟᱝᱵᱟ ᱦᱚᱸ ᱟᱹᱰᱤ ᱡᱟᱭᱜᱟ ᱨᱮ ᱜᱚᱲᱚ ᱫᱚᱭ ᱛᱟᱦᱮᱸ ᱠᱟᱱᱟ, ᱵᱤᱵᱷᱤᱱᱱᱚ ᱢᱤᱴᱤᱝ ᱠᱚᱨᱮ ᱫᱚᱭ ᱛᱟᱦᱮᱸ ᱠᱟᱱᱟ᱾ ᱦᱮᱸ᱾ ᱵᱩᱡᱷᱟᱹᱣ ᱠᱮᱫᱟ? ᱤᱱᱟᱹᱜ ᱫᱷᱟᱹᱵᱤᱡ ᱜᱤᱧ ᱨᱚᱲᱟ᱾ ᱟᱨᱚ ᱚᱱᱮᱠ ᱠᱤᱪᱷᱩ ᱜᱮ ᱢᱮᱱᱟᱜ ᱟᱠᱟᱫ ᱛᱤᱧᱟᱹ, ᱯᱚᱨᱮ ᱛᱮᱱᱟᱜ ᱵᱟᱹᱠᱤ ᱟᱫᱚ ᱟᱨᱚ ᱢᱮᱢᱮᱱ ᱦᱩᱭᱩᱜᱼᱟ ᱦᱟᱸᱜ᱾ ᱵᱩᱡᱷᱟᱹᱣ ᱠᱮᱫᱟᱢ? ᱦᱮᱸ, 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 ᱦᱮᱸ᱾ ᱴᱷᱤᱠ ᱜᱮᱭᱟ, ᱱᱚᱣᱟ ᱜᱮ ᱜᱟᱞᱢᱟᱨᱟᱣ ᱫᱚ᱾ ᱟᱫᱚᱧ ᱢᱮᱱᱫᱟ, ᱱᱚᱣᱟ ᱜᱤᱧ ᱢᱮᱱᱫᱟ, ᱟᱠᱚ ᱛᱤᱱᱟᱹᱜ ᱵᱷᱤᱛ ᱛᱤᱱᱟᱹᱜ ᱥᱚᱠᱛᱚ ᱛᱟᱠᱚᱣᱟ, ᱥᱟᱞᱠᱷᱟᱱ ᱢᱩᱨᱢᱩ ᱪᱮᱛᱟᱱ ᱦᱮᱰ ᱨᱮ ᱢᱮᱱᱟᱭᱟ ᱥᱮ, ᱮᱢ ᱵᱷᱤᱛ ᱨᱮᱱᱟᱜ ᱡᱳᱨ ᱨᱮ ᱛᱤᱱᱟᱹᱜ ᱡᱳᱨ ᱥᱚᱠᱛᱚ ᱢᱮᱱᱟᱜ ᱛᱟᱯᱮᱭᱟ, ᱫᱮᱠᱷᱟᱣ ᱛᱟᱭ ᱢᱟᱭ᱾ ᱛᱚᱵᱮ ᱛᱚᱢ ᱢᱮᱛᱟᱭᱟ ᱡᱮ, ᱦᱮᱸ, ᱥᱟᱹᱨᱤ ᱜᱮ ᱛᱚ ᱟᱵᱚ ᱫᱚ ᱥᱟᱨᱱᱟ ᱠᱟᱱ ᱜᱮᱭᱟ ᱵᱚᱱ᱾ ᱦᱮᱸ, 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 ᱦᱮᱸ᱾ ᱦᱮᱸ? ᱦᱮᱸ᱾ ᱮᱨᱯᱚᱨᱮ ᱚᱱᱟ ᱛᱮᱜᱮ ᱢᱤᱫᱴᱤᱡ ᱠᱟᱛᱷᱟ ᱛᱤᱧ ᱞᱟᱹᱭ ᱦᱚᱪᱚᱭᱮᱫᱟ, ᱡᱮ ᱵᱟᱹᱠᱤ ᱡᱮ ᱡᱟᱦᱟᱸᱭ ᱥᱮᱸᱜᱮᱞ ᱚᱵᱷᱤᱡᱟᱱ ᱠᱚᱠᱚ ᱞᱟᱹᱭᱚᱜ ᱠᱟᱱᱟ, ᱩᱱᱠᱩ ᱫᱚ ᱮᱠᱮᱱ ᱞᱮᱢᱯ ᱯᱳᱥᱴ ᱠᱟᱱᱟ ᱠᱚ, ᱩᱱᱠᱩᱣᱟᱜ ᱠᱳᱱᱳ ᱵᱷᱤᱛ ᱵᱚᱞᱮ ᱵᱷᱤᱛᱛᱤᱦᱤᱱ ᱠᱟᱱᱟ ᱦᱚᱲ ᱠᱟᱱᱟ ᱠᱚ ᱩᱱᱠᱩ ᱫᱚ᱾ ᱦᱮᱸ, ᱦᱮᱸ, ᱦᱮᱸ᱾ ᱥᱟᱞᱠᱷᱟᱱ ᱢᱩᱨᱢᱩᱭ ᱞᱟᱹᱭ ᱦᱚᱴᱚᱣᱟᱫ ᱠᱚᱣᱟ ᱡᱮ, ᱠᱟᱹᱦᱩ ᱟᱯᱮᱭᱟᱜ ᱵᱚᱦᱚᱜ ᱮ ᱟᱹᱛᱠᱤᱨ ᱟᱠᱟᱫ ᱛᱟᱯᱮᱭᱟ, ᱩᱱᱤ ᱠᱚ ᱞᱟᱜᱟᱭ ᱠᱟᱱᱟ, ᱠᱳᱱᱳ ᱵᱚᱦᱚᱜ ᱫᱚ ᱵᱟᱠᱚ ᱦᱟᱹᱛᱲᱟᱹᱣᱮᱫ ᱛᱟᱠᱚᱣᱟ, ᱢᱮᱱᱟᱜ ᱛᱟᱞᱮᱭᱟ ᱥᱮ ᱵᱟᱹᱱᱩᱜ ᱛᱟᱞᱮᱭᱟ᱾ ᱦᱮᱸ, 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 ᱦᱮᱸ᱾ ᱵᱩᱡᱷᱟᱹᱣ ᱫᱟᱢ ᱜᱚᱢᱠᱮ? ᱦᱮᱸ, ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱡᱟᱦᱟᱸ ᱟᱥᱚᱞ ᱠᱟᱛᱷᱟ ᱠᱚᱢ ᱞᱟᱹᱭ ᱠᱮᱫᱟ, ᱱᱚᱜᱼᱚ ᱱᱟ ᱠᱚᱫᱚ ᱦᱩᱭᱩᱜ ᱠᱟᱱᱟ ᱥᱟᱹᱨᱤ᱾ ᱟᱹᱰᱤ ᱫᱤᱱ ᱠᱷᱚᱡ ᱜᱮ ᱱᱚᱣᱟ ᱠᱟᱛᱷᱟ ᱫᱚᱧ, ᱟᱫᱚ ᱵᱤᱵᱷᱤᱱᱱᱚ ᱦᱚᱲᱟᱜ ᱵᱤᱵᱷᱤᱱᱱᱚ ᱨᱚᱠᱚᱢ ᱤᱭᱟᱹ ᱠᱚᱧ ᱧᱮᱞ ᱵᱟᱲᱟᱭᱮᱫᱟᱹᱧ, ᱤᱧ ᱢᱚᱱᱮ ᱢᱚᱱᱮ ᱛᱤᱧ ᱞᱟᱸᱫᱟᱭᱟ, ᱢᱮᱱᱫᱟᱹᱧ ᱥᱟᱱᱛᱟᱲ ᱫᱚᱠᱚ ᱯᱟᱜᱽᱞᱟ ᱪᱟᱵᱟᱭᱮᱱᱟ ᱥᱮ ᱪᱮᱫ? ᱡᱟᱦᱟᱸ ᱥᱮᱫ ᱜᱮ ᱫᱚᱞ ᱵᱟᱹᱲᱤᱡ ᱚᱱᱛᱮ ᱜᱮᱠᱚ ᱪᱷᱩᱴᱟᱹᱜ ᱠᱟᱱᱟ, ᱩᱱᱠᱩᱣᱟᱜ ᱫᱚ ᱮᱠᱫᱚᱢ ᱵᱷᱤᱛ ᱵᱚᱞᱮ ᱪᱮᱫ ᱦᱚᱸ ᱵᱟᱹᱱᱩᱜᱼᱟ, ᱱᱤᱡᱮᱨᱟᱜ ᱵᱩᱫᱽᱫᱷᱤ ᱜᱮᱭᱟᱱ ᱵᱚᱞᱮ ᱪᱮᱫ ᱦᱚᱸ ᱵᱟᱹᱱᱩᱜ ᱟᱠᱟᱫᱼᱟ᱾ ᱢᱟᱱᱮ ᱥᱟᱹᱨᱤ ᱠᱚ ᱯᱟᱸᱡᱟᱭᱮᱫᱟ, ᱥᱟᱹᱨᱤ ᱯᱟᱸᱡᱟ ᱨᱮ ᱥᱟᱱᱛᱟᱲ᱾ ᱤᱧ ᱜᱚᱭᱚᱱᱚᱜᱼᱟ᱾ ᱟᱫᱚ ᱢᱮᱱᱫᱟᱹᱧ ᱥᱟᱹᱨᱤ ᱠᱚ ᱯᱟᱸᱡᱟᱭᱮᱫᱟ ᱫᱟᱬᱟ ᱫᱟᱬᱟ ᱛᱮ᱾ ᱞᱟᱸᱫᱟ ᱦᱚᱸ ᱥᱟᱱᱟᱧᱟ ᱢᱤᱫ ᱫᱷᱟᱣ ᱠᱟᱛᱮ᱾ ᱟᱫᱚ ᱚᱱᱟ ᱮᱨᱯᱚᱨᱮ ᱟᱨ ᱢᱤᱫᱴᱟᱝ ᱜᱟᱞᱢᱟᱨᱟᱣ ᱤᱧ ᱞᱟᱹᱭᱮᱫᱼᱟ᱾ ᱦᱮᱸ᱾ ᱟᱞᱮ ᱟᱛᱳ ᱨᱮ, ᱟᱞᱮ ᱫᱚ ᱢᱟᱨᱮ ᱦᱚᱲ ᱠᱟᱱᱟᱞᱮ, ᱴᱷᱤᱠ ᱟᱪᱷᱮ? ᱦᱮᱸ, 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 ᱦᱮᱸ᱾ ᱟᱫᱚ ᱡᱟᱦᱟᱸ ᱛᱤᱱᱟᱹᱜ ᱠᱚ ᱦᱮᱡ ᱵᱚᱞᱚ ᱟᱠᱟᱱᱟ᱾ ᱦᱮᱸ, ᱦᱮᱸ, ᱦᱮᱸ᱾ ᱟᱫᱚ ᱟᱞᱮᱭᱟᱜ ᱢᱟᱱᱮ ᱢᱟᱹᱡᱷᱤ ᱤᱭᱟᱹ ᱛᱮᱜᱮ ᱞᱮ, ᱩᱱᱠᱩ ᱛᱟᱲᱟ ᱯᱷᱟᱹᱠᱲᱟᱹ ᱛᱮᱜᱮ ᱞᱮ ᱱᱤᱛ ᱯᱚᱨᱡᱚᱱᱛᱚ ᱞᱮ ᱫᱚᱦᱚ ᱟᱠᱟᱫ ᱠᱚᱣᱟ᱾ ᱦᱮᱸ, ᱦᱮᱸ, ᱦᱮᱸ᱾ ᱴᱷᱤᱠ ᱟᱪᱷᱮ, ᱟᱞᱮ ᱡᱮᱢᱚᱱ ᱵᱤᱵᱷᱤᱱᱱᱚ ᱡᱟᱭᱜᱟ ᱨᱮᱫᱚ ᱢᱟᱹᱡᱷᱤ ᱠᱚ ᱵᱚᱫᱚᱞᱚᱜᱼᱟ, ᱟᱞᱮ ᱟᱹᱛᱩ ᱨᱮᱫᱚ ᱡᱤᱱᱫᱟᱹ ᱜᱮᱨᱮᱢ ᱟᱠᱚ ᱟᱞᱟᱫᱟ ᱛᱮᱠᱚ ᱢᱟᱹᱡᱷᱤ ᱫᱟᱲᱮᱭᱟᱜᱼᱟ, ᱚᱱᱟ ᱫᱚ ᱟᱞᱟᱫᱟ ᱡᱤᱱᱤᱥ᱾ ᱠᱤᱱᱛᱩ ᱟᱞᱮ ᱫᱚ ᱢᱟᱹᱡᱷᱤ ᱱᱟᱭᱠᱮ ᱡᱟᱵᱚᱛᱤᱭᱚ ᱟᱞᱮ ᱠᱟᱱ ᱜᱮᱭᱟᱞᱮ᱾ ᱦᱮᱸ᱾ ᱩᱱᱠᱩ ᱫᱚ ᱟᱹᱛᱩ ᱦᱚᱲ ᱫᱚ ᱠᱚ ᱦᱮᱡ ᱵᱚᱞᱚ ᱟᱠᱟᱱᱟ ᱥᱮ, ᱵᱤᱵᱷᱤᱱᱱᱚ ᱤᱭᱟᱹ ᱨᱮᱫᱚ ᱧᱮᱞᱚᱜ ᱠᱟᱱᱟ ᱡᱮ ᱟᱹᱛᱩ ᱦᱚᱲ ᱨᱮ ᱢᱤᱫ ᱠᱟᱛᱮ ᱢᱟᱹᱡᱷᱤ ᱠᱚ ᱤᱭᱟᱹ ᱠᱟᱫᱮᱭᱟ, ᱩᱱᱤ ᱢᱟᱹᱱ ᱠᱚ ᱮᱢ ᱠᱟᱣᱫᱮᱭᱟ, ᱩᱢᱩᱠ ᱠᱟᱣᱫᱮᱭᱟ ᱠᱚ, ᱠᱤᱱᱛᱩ ᱟᱞᱮ ᱠᱚᱫᱚ ᱚᱱᱟ ᱠᱚᱫᱚ ᱥᱤᱥᱴᱮᱢ ᱫᱚ ᱵᱟᱹᱱᱩᱜ ᱛᱟᱞᱮᱭᱟ᱾ ᱡᱮᱦᱮᱛᱩ ᱩᱱᱠᱩ ᱫᱚ ᱦᱮᱡ ᱦᱚᱲ ᱠᱟᱱᱟ ᱠᱚ, ᱩᱱᱠᱩ ᱫᱚ ᱪᱮᱫ ᱢᱟᱹᱡᱷᱤ ᱫᱚ, ᱮᱨᱯᱚᱨᱮ ᱟᱞᱮ ᱛᱟᱞᱟ ᱯᱷᱟᱹᱠᱲᱟᱹᱜ ᱛᱮ ᱟᱞᱮ ᱱᱤᱛ ᱯᱚᱨᱡᱚᱱᱛᱚ ᱱᱟᱯᱟᱭ ᱞᱮ ᱫᱚᱦᱚ ᱟᱠᱟᱫ ᱠᱚᱣᱟ᱾ ᱟᱞᱮᱭᱟᱜ ᱠᱳᱱᱳ ᱮᱯᱮᱨᱦᱮᱸᱰᱮᱡ ᱵᱟᱹᱱᱩᱜᱼᱟ᱾ ᱵᱤᱵᱷᱤᱱᱱᱚ ᱡᱟᱭᱜᱟ ᱨᱮ ᱠᱚ ᱢᱟᱹᱡᱷᱤ ᱢᱟᱹᱱ ᱠᱚ ᱮᱢᱟ ᱠᱚᱣᱟ, ᱩᱢᱩᱠ ᱠᱚ ᱮᱢᱟ ᱠᱚᱣᱟ, ᱟᱞᱮ ᱠᱚᱫᱚ ᱚᱱᱟ ᱠᱚᱨᱮᱱᱟᱜ ᱠᱳᱱᱳ ᱥᱤᱥᱴᱮᱢ ᱜᱮ ᱵᱟᱹᱱᱩᱜ ᱟᱠᱟᱫ ᱛᱟᱞᱮᱭᱟ᱾ ᱦᱮᱸ᱾ ᱱᱟᱢᱟᱞ ᱠᱟᱫᱟ᱾ ᱦᱮᱸ, ᱦᱮᱸ, ᱦᱮᱸ᱾ ᱚᱱᱠᱟᱱ ᱜᱟᱞᱢᱟᱨᱟᱣ᱾ ᱛᱚ ᱡᱟᱠ, ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱱᱤᱛᱚᱜ ᱵᱚᱱ ᱡᱚᱯᱲᱟᱣ ᱤᱫᱤᱜ ᱠᱟᱱᱟ, ᱟᱫᱚ ᱱᱚᱣᱟ ᱦᱟᱸᱜ ᱢᱤᱫᱴᱤᱡ ᱤᱱᱴᱟᱨᱱᱮᱥᱱᱟᱞ ᱥᱟᱱᱛᱟᱲ ᱥᱳᱥᱟᱭᱴᱤ ᱮᱱᱰ ᱥᱟᱹᱨᱤ ᱫᱷᱚᱨᱚᱢ, ᱪᱮᱫ ᱮᱢ ᱞᱟᱹᱭᱟ, ᱟᱱᱛᱚᱨᱡᱟᱛᱤᱠ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ, ᱦᱮᱸ ᱥᱮ? ᱦᱮᱸ, ᱦᱮᱸ᱾ ᱟᱫᱚ ᱱᱚᱣᱟ ᱦᱟᱸᱜ ᱱᱚᱰᱮ ᱦᱟᱸᱜ ᱡᱟᱦᱟᱸᱭ ᱠᱚᱵᱚᱱ ᱡᱚᱲᱟᱣ ᱤᱫᱤᱜ ᱠᱟᱱᱟ, ᱟᱫᱚ ᱱᱚᱣᱟ ᱫᱚ ᱵᱤᱥᱥᱚᱵᱮᱯᱤ ᱨᱮᱱᱟᱜ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱯᱨᱚᱪᱟᱨ ᱥᱚᱢᱤᱛᱤ ᱦᱟᱸᱜ ᱵᱮᱱᱟᱣ ᱛᱟᱞᱟᱛᱮ ᱟᱵᱚ ᱠᱤᱱᱛᱩ ᱱᱚᱣᱟ ᱢᱳᱵᱟᱭᱤᱞ ᱛᱮᱜᱮ ᱵᱚᱱ ᱯᱨᱚᱪᱟᱨᱟ, ᱠᱚᱞ ᱠᱚᱱᱯᱷᱟᱨᱮᱱᱥ ᱵᱚᱱ ᱡᱚᱲᱟᱜᱼᱟ᱾ ᱵᱩᱡᱽ ᱫᱟᱢ? ᱦᱮᱸ, ᱟᱨ ᱱᱚᱝᱠᱟ ᱠᱟᱛᱮ ᱜᱮ ᱢᱤᱫ ᱵᱟᱨ ᱦᱚᱲ ᱵᱚᱱ ᱵᱟᱹᱲᱛᱤ ᱤᱫᱤᱜᱼᱟ᱾ ᱟᱫᱚ ᱱᱚᱜᱼᱚ ᱱᱟ ᱥᱚ ᱥᱮᱴᱮᱡ ᱛᱟᱦᱮᱸ ᱞᱮᱱᱠᱷᱟᱱ ᱜᱮ ᱟᱵᱚ ᱠᱤᱱᱛᱩ ᱥᱟᱹᱨᱤ ᱨᱮᱵᱚᱱ ᱦᱤᱡᱩᱜᱼᱟ᱾ ᱦᱮᱸ᱾ ᱵᱟᱝ, ᱵᱟᱝ, ᱟᱫᱚ ᱚᱱᱟᱜᱤᱧ ᱞᱟᱹᱭ ᱦᱚᱪᱚᱭᱮᱫᱟ᱾ ᱢᱮᱱᱫᱟᱹᱧ ᱩᱱᱠᱩ ᱫᱚ ᱡᱮᱢᱚᱱ ᱟᱵᱚ ᱯᱚᱥᱪᱤᱢ ᱵᱟᱝᱞᱟ ᱨᱮᱱ ᱦᱚᱲ ᱡᱮ ᱚᱱᱛᱮ ᱠᱚ ᱠᱚᱱᱵᱷᱟᱨᱴᱚᱜ ᱠᱟᱱᱟ, ᱤᱧ ᱫᱚ ᱵᱚᱦᱚᱜ ᱯᱚᱨᱡᱚᱱᱛᱚ ᱤᱭᱟᱹ ᱠᱟᱱ ᱛᱤᱧᱟᱹ᱾ ᱢᱮᱱᱫᱟᱹᱧ, ᱥᱟᱞᱟ ᱱᱩᱠᱩ ᱫᱚ ᱫᱚᱞ ᱵᱟᱹᱨᱤ ᱠᱚ ᱧᱮᱞ ᱮᱫᱟ ᱡᱮ ᱪᱮᱫ ᱠᱟᱱ ᱛᱟᱵᱚᱱᱟ ᱵᱷᱤᱛ, ᱚᱱᱟ ᱫᱚ ᱧᱮᱞ ᱨᱮᱱᱟᱜ ᱫᱚ ᱫᱚᱨᱠᱟᱨ ᱫᱚ ᱩᱱᱠᱩᱣᱟᱜ ᱫᱚ ᱵᱟᱹᱱᱩᱜ ᱛᱟᱠᱚᱣᱟ᱾ ᱦᱮᱸ, ᱦᱮᱸ, ᱦᱮᱸ᱾ ᱵᱩᱡᱽ ᱫᱟᱢ? ᱟᱫᱚ ᱚᱱᱟ ᱜᱮᱛᱚ, ᱵᱷᱤᱛᱛᱤᱦᱤᱱ ᱦᱚᱲ ᱫᱚ ᱡᱚᱛᱚ ᱥᱮᱫ ᱜᱮ, ᱢᱟᱱᱮ, ᱠᱟᱴᱠᱚᱢ ᱵᱮᱱ ᱧᱮᱞ ᱟᱠᱟᱫ ᱠᱚᱣᱟ ᱥᱮ? ᱦᱮᱸ, ᱠᱟᱴᱠᱚᱢ ᱞᱟᱦᱟ ᱥᱮᱫ ᱮ ᱧᱤᱨᱟᱜᱼᱟ, ᱛᱟᱭᱱᱚᱢ ᱥᱮᱫ ᱦᱚᱸᱭ ᱧᱤᱨᱟᱜᱼᱟ, ᱡᱟᱦᱟᱸ ᱥᱮᱫ ᱯᱚᱡᱤᱥᱚᱱ ᱮ ᱧᱟᱢᱟ ᱚᱱᱛᱮ ᱜᱮ ᱧᱤᱨᱟᱜᱼᱟ᱾ ᱥᱮᱭ ᱨᱚᱠᱚᱢ ᱦᱩᱭᱩᱜ ᱠᱟᱱᱟ ᱠᱚ ᱱᱩᱠᱩ ᱦᱚᱲ ᱫᱚ᱾ ᱩᱱᱠᱩᱣᱟᱜ ᱵᱷᱤᱛ ᱵᱚᱞᱮ ᱪᱮᱫ ᱦᱚᱸ ᱵᱟᱹᱱᱩᱜ ᱟᱠᱟᱫ ᱛᱟᱠᱚᱣᱟ᱾ ᱵᱟᱝ᱾ ᱡᱮᱢᱚᱱ ᱟᱹᱞᱤᱧ ᱟᱵᱮᱱ ᱥᱟᱞᱟᱜ ᱞᱤᱧ ᱨᱚᱯᱚᱲ ᱠᱟᱱᱟ᱾ ᱦᱮᱸ, ᱦᱮᱸ, ᱦᱮᱸ᱾ ᱠᱟᱨᱚᱱ ᱟᱹᱞᱤᱧ ᱟᱵᱮᱱ ᱯᱷᱟᱭᱴᱟᱨ ᱜᱨᱩᱯ ᱨᱮᱵᱮᱱ ᱠᱟᱹᱢᱤᱭᱮᱫ ᱛᱟᱵᱚᱱᱟ, ᱠᱷᱩᱵ ᱱᱟᱯᱟᱭ ᱠᱟᱛᱷᱟ, ᱟᱹᱞᱤᱧ ᱞᱤᱧ ᱥᱟᱨᱦᱟᱣᱟ᱾ ᱡᱮᱢᱚᱱ ᱟᱵᱚᱣᱟᱜ ᱥᱟᱹᱨᱤ ᱫᱷᱚᱨᱚᱢ ᱵᱮᱱ ᱯᱟᱥᱱᱟᱣᱮᱫᱼᱟ, ᱡᱟᱦᱟᱸᱭ ᱵᱟᱠᱚ ᱵᱩᱡᱽ ᱮᱫᱟ, ᱠᱚᱵᱮᱱ ᱵᱩᱡᱷᱟᱹᱣᱮᱫ ᱠᱚᱣᱟ᱾ ᱦᱮᱸ᱾ ᱟᱫᱚ ᱚᱱᱟ ᱦᱚᱛᱮᱡ ᱛᱮᱜᱮ ᱟᱵᱮᱱ ᱴᱷᱮᱱ ᱯᱷᱳᱱ ᱨᱮᱱᱟᱜ ᱩᱫᱽᱫᱮᱥᱥᱚ ᱛᱟᱹᱞᱤᱧ ᱫᱚ ᱱᱚᱣᱟ᱾ ᱮᱨᱯᱚᱨᱮ ᱚᱱᱟ ᱦᱚᱛᱮᱡ ᱛᱮᱜᱮ ᱡᱳᱨ ᱜᱚᱞᱟᱭ ᱠᱟᱛᱮ ᱞᱤᱧ ᱞᱟᱹᱭ ᱦᱚᱪᱚᱭᱮᱫᱟ, ᱱᱚᱣᱟ ᱵᱤᱥᱥᱚ ᱨᱮ ᱡᱩᱫᱤ ᱡᱚᱛᱚ ᱦᱚᱲ ᱜᱮᱠᱚ ᱥᱟᱨᱱᱟᱜᱼᱟ, ᱟᱹᱞᱤᱧ ᱫᱚ ᱵᱟᱹᱞᱤᱧ ᱥᱟᱨᱱᱟᱜᱼᱟ᱾ ᱦᱮᱸ, ᱟᱫᱚ ᱚᱱᱮᱢ ᱞᱟᱹᱭ ᱠᱮᱫ ᱞᱮᱠᱟ, ᱤᱧ ᱦᱚᱸᱛᱚ ᱚᱱᱠᱟ ᱜᱮ ᱮᱠᱞᱟ ᱜᱮ ᱱᱚᱜᱼᱚᱭ 41 ᱵᱚᱪᱷᱚᱨ ᱱᱮᱥ ᱤᱧ ᱯᱟ ᱮᱢ ᱠᱮᱫᱟ᱾ ᱟᱫᱚ ᱚᱠᱚᱭ ᱦᱚᱸ ᱩᱱ ᱥᱚᱢᱚᱭ ᱫᱚ ᱵᱟᱠᱚ ᱜᱚᱲᱚᱣᱟᱹᱧ ᱠᱟᱱ ᱛᱟᱦᱮᱱ ᱜᱮᱭᱟ᱾ ᱵᱩᱡᱷᱟᱹᱣ ᱫᱟᱵᱮᱱ? ᱦᱮᱸ, ᱟᱫᱚᱧ ᱢᱮᱱᱫᱟ, ᱮᱴᱟᱜ ᱦᱚᱲ ᱡᱟᱦᱟᱸ ᱥᱮᱫ ᱠᱚ ᱫᱚᱱ ᱵᱟᱲᱟᱭ, ᱦᱟᱹᱲᱩ ᱞᱮᱠᱟ, ᱢᱮᱱᱠᱷᱟᱱ ᱟᱯᱮ ᱫᱚ ᱥᱟᱹᱨᱤ ᱫᱷᱚᱨᱚᱢ ᱨᱮᱜᱮ ᱮᱢ ᱴᱮᱦᱟᱲ ᱛᱟᱦᱮᱱᱟ᱾ ᱵᱟᱝ, ᱵᱟᱝ, ᱟᱫᱚ ᱵᱤᱵᱷᱤᱱᱱᱚ ᱦᱚᱲᱟᱜ ᱤᱭᱩᱴᱩᱵᱽ ᱨᱮ ᱦᱟᱹᱱᱤ ᱢᱤᱫ ᱨᱚᱠᱚᱢᱮ ᱞᱟᱹᱭᱫᱟ, ᱱᱩᱭ ᱢᱤᱫ ᱨᱚᱠᱚᱢᱮ ᱞᱟᱹᱭᱫᱟ᱾ ᱟᱫᱚᱧ ᱢᱮᱱᱫᱟ, ᱢᱤᱫ ᱫᱤᱱ ᱫᱚ ᱦᱟᱸᱜ ᱮᱢᱚᱱ ᱡᱟᱭᱜᱟ ᱨᱮ ᱤᱧ ᱤᱭᱟᱹᱭᱟ, ᱱᱚᱣᱟ ᱡᱮᱢᱚᱱ ᱵᱤᱥᱥᱚ, ᱡᱮᱢᱚᱱ ᱱᱚᱣᱟ ᱯᱷᱳᱱ ᱫᱚ ᱵᱤᱥᱥᱚ ᱨᱮᱱ ᱦᱚᱲ ᱠᱚ ᱧᱮᱞ ᱢᱟ, ᱵᱤᱥᱥᱚ ᱨᱮᱱ ᱦᱚᱲ ᱠᱚ ᱟᱸᱡᱚᱢ ᱢᱟ ᱡᱮ ᱱᱩᱭ, ᱟᱨ ᱱᱤᱛᱚᱜ ᱯᱩᱨᱩᱵ ᱥᱚᱢᱤᱛ ᱤᱧ ᱩᱫᱩᱜ ᱫᱟᱲᱮᱭᱟᱜᱼᱟ, ᱱᱚᱣᱟ ᱪᱮᱞᱮᱧᱡᱽ ᱤᱫᱟᱹᱧ᱾ ᱦᱮᱸ, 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 ᱦᱮᱸ᱾ ᱟᱪᱪᱷᱟ, ᱱᱚᱣᱟ ᱡᱟᱦᱟᱸ ᱛᱤᱱᱟᱹᱜ ᱮᱢ ᱞᱟᱹᱭ ᱠᱮᱫᱟ, ᱱᱚᱣᱟ ᱥᱟᱛ ᱯᱤᱲᱦᱤ ᱨᱮᱱᱟᱜ, ᱱᱚᱣᱟ ᱡᱚᱛᱚ, ᱢᱮᱱᱫᱟᱹᱧ, ᱱᱚᱣᱟ ᱡᱟᱦᱟᱸ ᱥᱟᱛ ᱯᱤᱲᱦᱤ ᱨᱮᱱᱟᱜ ᱮᱢ ᱞᱟᱹᱭ ᱠᱮᱫᱟ, ᱱᱚᱣᱟ ᱮᱠᱫᱚᱢ ᱯᱩᱨᱟᱹ ᱯᱨᱩᱯᱷ ᱢᱮᱱᱟᱜᱼᱟ? ᱯᱩᱨᱟᱹ ᱯᱨᱩᱯᱷ ᱢᱮᱱᱟᱜᱼᱟ, ᱯᱩᱨᱟᱹ ᱱᱤᱭᱟᱹ ᱞᱤᱧ ᱨᱚᱯᱚᱲ ᱠᱟᱱᱟ, ᱞᱤᱧ ᱞᱟᱹᱭ ᱟᱵᱮᱱ ᱠᱟᱱᱟ᱾ ᱟᱪᱪᱷᱟ, ᱟᱪᱪᱷᱟ᱾ ᱠᱟᱨᱚᱱ ᱟᱨ CS ᱨᱮᱱᱟᱜ ᱨᱮᱠᱚᱨᱰ ᱨᱮ, RS ᱨᱮᱱᱟᱜ CS ᱨᱮᱱᱟᱜ ᱨᱮᱠᱚᱨᱰ ᱨᱮ ᱱᱩᱠᱩ ᱫᱟᱫᱩ ᱵᱟᱹᱯᱩ ᱛᱟᱠᱚᱣᱟᱜ ᱡᱚᱛᱚ ᱦᱚᱲᱟᱜ ᱧᱩᱛᱩᱢ ᱢᱮᱱᱟᱜ ᱛᱟᱠᱚᱣᱟ᱾ ᱟᱪᱪᱷᱟ, ᱟᱪᱪᱷᱟ, ᱟᱪᱪᱷᱟ᱾ ᱵᱩᱡᱷᱟᱹᱣ ᱫᱟ ᱵᱮᱱ, ᱟᱹᱞᱤᱧ ᱚᱱᱠᱟ ᱤᱭᱟᱹ ᱫᱚ ᱵᱟᱹᱞᱤᱧ ᱨᱚᱯᱚᱲᱟ᱾ ᱟᱪᱪᱷᱟ, ᱟᱪᱪᱷᱟ᱾ ᱚᱱᱟ ᱦᱚᱛᱮᱡ ᱛᱮᱜᱮ ᱛᱚᱞᱤᱧ ᱞᱟᱹᱭᱫᱟ, ᱪᱮᱛᱟᱱ ᱵᱚᱦᱚᱜ ᱨᱮ ᱥᱟᱞᱠᱷᱟᱱ ᱢᱩᱨᱢᱩ ᱢᱮᱱᱟᱭᱟ, ᱟᱭᱟᱜ ᱜᱟᱹᱲ ᱨᱮᱱᱟᱜ ᱫᱚᱢ ᱢᱮᱱᱟᱜ ᱛᱟᱭᱟ, ᱟᱭᱟᱜ ᱯᱩᱨᱩᱵᱮ ᱩᱫᱩᱜ ᱛᱟᱭᱟ᱾ ᱛᱤᱱᱟᱹᱜ ᱛᱤᱱᱟᱹᱜ ᱟᱯᱟᱛ ᱨᱮᱱ ᱤᱭᱟᱹ ᱵᱚᱝᱥᱚᱫᱷᱚᱨ ᱨᱮᱱ ᱦᱚᱯᱚᱱ ᱠᱟᱱᱟᱭ᱾ ᱟᱪᱪᱷᱟ, ᱟᱪᱪᱷᱟ, ᱟᱪᱪᱷᱟ᱾ ᱪᱮᱞᱮᱧ ᱜᱮᱞᱤᱧ᱾ ᱟᱪᱪᱷᱟ, ᱟᱪᱪᱷᱟ᱾ ᱴᱷᱤᱠ ᱜᱮᱭᱟ ᱛᱟᱦᱚᱞᱮ᱾ ᱛᱟᱨᱯᱚᱨᱮ ᱚᱠᱛᱚ ᱨᱮ ᱟᱹᱞᱤᱧ ᱞᱤᱧ ᱫᱮᱠᱷᱟᱣᱟ᱾ ᱱᱤᱡᱮ ᱱᱤᱡᱮ ᱞᱤᱧ ᱞᱟᱹᱭ ᱠᱮᱫᱟ, ᱚᱠᱛᱚ ᱨᱮᱞᱤᱧ ᱫᱮᱠᱷᱟᱣᱟ᱾ ᱦᱮᱸ᱾ ᱢᱟᱱᱮ ᱟᱢ ᱢᱟᱱᱮ ᱪᱷᱚ ᱯᱤᱲᱦᱤ ᱨᱮᱱᱟᱜ, ᱟᱢ ᱥᱚᱢᱮᱛ ᱪᱷᱚ ᱯᱤᱲᱦᱤ ᱨᱮᱱᱟᱜ ᱢᱟᱱᱮ ᱯᱩᱨᱩᱯ ᱮᱢ ᱩᱫᱩᱜ ᱠᱮᱫ ᱛᱟᱵᱚᱱᱟ᱾ ᱦᱮᱸ, ᱪᱷᱚ ᱯᱤᱲᱦᱤ ᱨᱮᱱᱟᱜ᱾ ᱟᱨ ᱤᱧ ᱨᱮᱱ ᱦᱚᱯᱚᱱ ᱴᱷᱮᱡ ᱠᱟᱫᱟ ᱥᱟᱛ ᱯᱤᱲᱦᱤ ᱨᱮ ᱵᱚᱞᱚᱭᱮᱱᱟ᱾ ᱦᱮᱸ, ᱟᱨ ᱟᱢ ᱨᱮᱱ ᱦᱚᱯᱚᱱ ᱴᱷᱮᱡ ᱠᱟᱫᱟ ᱥᱟᱛ ᱯᱤᱲᱦᱤ᱾ ᱦᱮᱸ᱾ ᱦᱮᱸ, ᱛᱟᱦᱚᱞᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭᱟᱜ ᱛᱤᱱᱟᱹᱜ ᱯᱤᱲᱦᱤ ᱨᱮᱱᱟᱜ ᱩᱫᱩᱜ ᱨᱮᱱᱟᱜ ᱫᱚᱢ ᱢᱮᱱᱟᱜ ᱛᱟᱭᱟ, ᱚᱱᱟ ᱟᱢᱮᱢ ᱞᱟᱹᱭᱮᱫᱟ? ᱚᱱᱟ ᱟᱡ ᱮ ᱫᱮᱠᱷᱟᱣ ᱢᱟ᱾ ᱛᱟᱯᱚᱨᱮ ᱥᱟᱨᱱᱟ ᱥᱮᱫ ᱮᱴᱟᱜ ᱥᱚᱢᱚᱭ ᱫᱚ ᱦᱚᱲᱮ ᱵᱷᱮᱱᱛᱟ ᱠᱚᱣᱟ᱾ ᱟᱪᱪᱷᱟ, ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ᱾ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱦᱚᱸ ᱱᱮᱦᱚᱨᱟᱭ ᱦᱩᱭᱩᱜᱼᱟ, ᱢᱟ ᱜᱚᱢᱠᱮ, ᱱᱚᱛᱮᱱᱟᱜ ᱫᱚ ᱯᱚᱨᱮᱢ ᱞᱟᱹᱭᱟ ᱡᱮ ᱟᱢ ᱫᱚ ᱛᱤᱱᱟᱹᱜ ᱯᱤᱲᱦᱤ ᱨᱮᱱ, ᱢᱟᱱᱮ, ᱵᱚᱝᱥᱚᱫᱷᱚᱨ ᱠᱟᱱᱟᱢ ᱟᱨ ᱪᱮᱫ, ᱛᱤᱱᱟᱹᱜ ᱯᱤᱲᱦᱤ, ᱛᱤᱱᱟᱹᱜ ᱱᱟᱢᱵᱟᱨ ᱨᱮ? ᱥᱟᱨᱱᱟ ᱟᱨ ᱫᱷᱚᱨᱚᱢ ᱤᱭᱟᱹ ᱫᱚᱢ ᱤᱭᱟᱹᱭᱟ᱾ ᱦᱮᱸ, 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 ᱦᱮᱸ᱾ ᱛᱟᱦᱚᱞᱮ ᱱᱚᱣᱟᱢ ᱪᱮᱞᱮᱧᱡᱽ ᱠᱮᱫᱮᱭᱟ? ᱦᱮᱸ, ᱱᱚᱣᱟᱧ ᱪᱮᱞᱮᱧᱡᱽ ᱟᱫᱮᱭᱟ᱾ ᱚ᱾ ᱢᱟᱱᱮ ᱟᱢ ᱴᱷᱮᱡ ᱫᱚ ᱪᱷᱚ ᱯᱤᱲᱦᱤ ᱨᱮᱱ ᱵᱚᱝᱥᱚᱫᱷᱚᱨ ᱠᱟᱱᱟᱭ ᱮᱵᱚᱝ ᱦᱟᱱᱮ ᱢᱟᱱᱮ ᱯᱳᱭᱞᱳ ᱡᱟᱦᱟᱸ ᱴᱷᱮᱡ ᱠᱷᱚᱱ ᱧᱟᱢ ᱠᱮᱫᱟ ᱠᱤᱨᱚᱱ ᱢᱩᱨᱢᱩ, ᱵᱟᱡᱚ ᱢᱩᱨᱢᱩ, ᱡᱤᱵᱚᱱ ᱢᱩᱨᱢᱩ, ᱥᱚᱢᱵᱷᱩ ᱢᱩᱨᱢᱩ, ᱠᱟᱞᱤᱯᱚᱫᱚ ᱢᱩᱨᱢᱩ, ᱛᱟᱨᱯᱚᱨᱮ ᱟᱱᱚᱱᱫᱚ ᱢᱩᱨᱢᱩ, ᱟᱢ ᱟᱨ ᱤᱛᱟᱹᱢ ᱫᱚᱦᱚ ᱦᱚᱴᱚ ᱠᱟᱫᱟ ᱵᱤᱥᱥᱚᱡᱤᱛ ᱢᱩᱨᱢᱩ᱾ ᱦᱮᱸ᱾ ᱦᱮᱸ, ᱢᱟᱱᱮ ᱟᱢ ᱥᱟᱛ ᱯᱤᱲᱦᱤ ᱨᱮᱱᱟᱜ, ᱟᱨ ᱛᱟᱦᱞᱮ ᱥᱟᱞᱠᱷᱟᱱ ᱵᱟᱹᱵᱩᱢ ᱠᱩᱠᱞᱤᱭᱮ ᱠᱟᱱᱟ ᱡᱮ, ᱛᱟᱦᱞᱮ ᱥᱟᱞᱠᱷᱟᱱ ᱵᱟᱹᱵᱩ, ᱟᱢ ᱛᱤᱱᱟᱹᱜ ᱯᱤᱲᱦᱤ ᱨᱮᱱ ᱵᱚᱝᱥᱚᱫᱷᱚᱨ ᱠᱟᱱᱟᱢ, ᱚᱱᱟᱢ ᱞᱟᱹᱭᱮᱫᱟ? ᱦᱮᱸ, ᱚᱱᱟ ᱟᱢᱟᱝ ᱵᱷᱤᱛ ᱞᱟᱹᱭ ᱛᱟᱢ᱾ ᱦᱮᱸ, ᱢᱟᱱᱮ ᱚᱱᱟ ᱥᱟᱹᱨᱤ ᱠᱟᱛᱷᱟ, ᱥᱟᱹᱨᱤ ᱫᱷᱚᱨᱚᱢ ᱥᱟᱹᱨᱤ ᱠᱟᱛᱷᱟ ᱞᱟᱹᱭ ᱢᱮ᱾ ᱦᱮᱸ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱜᱚᱢᱠᱮ, ᱱᱚᱝᱠᱟ ᱜᱮ ᱦᱟᱸᱜ ᱱᱟᱢᱵᱟᱨ ᱠᱚᱧ ᱫᱚᱦᱚ ᱠᱟᱛᱟᱢ ᱠᱟᱱᱟ, ᱟᱢ ᱦᱚᱸ ᱫᱚᱦᱚ ᱠᱟᱛᱤᱧ ᱢᱮ᱾ ᱦᱮᱸ, ᱟᱫᱚ ᱱᱤᱛᱚᱜ ᱫᱚ ᱤᱱᱴᱟᱨᱱᱮᱥᱱᱟᱞ ᱥᱟᱱᱛᱟᱲ ᱥᱳᱥᱟᱭᱴᱤ, ᱥᱟᱹᱨᱤ ᱫᱷᱚᱨᱚᱢ, ᱢᱟᱱᱮ ᱪᱮᱫ ᱤᱧ ᱢᱮᱱᱟ, ᱥᱟᱹᱨᱤ ᱫᱷᱚᱨᱚᱢ, ᱢᱟᱱᱮ ᱯᱨᱚᱪᱟᱨ ᱥᱚᱢᱤᱛᱤ ᱠᱷᱚᱱ ᱟᱫᱚ ᱦᱟᱸᱜ ᱱᱚᱝᱠᱟ ᱵᱚᱱ ᱡᱚᱲᱟᱜᱼᱟ, ᱮᱠᱮ ᱚᱯᱚᱨ ᱵᱚᱱ ᱡᱚᱲᱟᱜᱼᱟ ᱟᱨ ᱵᱤᱥᱥᱚᱵᱮᱯᱤ ᱱᱤᱛᱚᱜ ᱟᱵᱚ ᱫᱚ ᱥᱟᱱᱛᱟᱲ ᱵᱚᱱ ᱯᱟᱥᱱᱟᱜᱼᱟ᱾ ᱦᱮᱸ, ᱦᱮᱸ, ᱦᱮᱸ᱾ ᱦᱮᱸ᱾ ᱟᱫᱚ ᱱᱚᱜᱼᱚ ᱱᱟ ᱠᱚᱜᱮ, ᱱᱤᱛᱚᱜ ᱫᱚ ᱵᱤᱥᱥᱚ ᱨᱮᱱᱟᱜ ᱵᱷᱟᱨᱚᱛ ᱵᱮᱯᱤ ᱫᱚ ᱱᱤᱛᱚᱜ ᱫᱚᱵᱚᱱ ᱯᱷᱟᱭᱴᱟᱨ ᱟᱠᱟᱱᱟ, ᱱᱤᱛᱚᱜ ᱫᱚ ᱵᱤᱥᱥᱚ ᱵᱮᱯᱤ ᱯᱷᱟᱭᱴᱟᱨ᱾ ᱦᱮᱸ᱾ ᱦᱮᱸ, ᱦᱮᱸ, ᱦᱮᱸ᱾ ᱟᱫᱚ ᱛᱟᱦᱚᱞᱮ ᱠᱷᱟᱱ ᱱᱚᱜᱼᱚᱭ ᱡᱮ ᱱᱤᱛᱚᱜ ᱡᱮ ᱦᱟᱨ ᱛᱮ, ᱢᱟᱱᱮ ᱱᱤᱛᱚᱜ ᱫᱚ ᱤᱧ ᱫᱚ ᱪᱮᱫ, ᱱᱤᱛᱚᱜ ᱫᱚ 27-28ᱴᱤ ᱚᱝᱜᱚ ᱨᱟᱡᱽᱡᱚ ᱨᱮ ᱯᱨᱟᱭ 17-18ᱴᱤ ᱚᱝᱜᱚ ᱨᱟᱡᱽᱡᱚ ᱨᱮᱱ ᱫᱚᱠᱚ ᱯᱷᱳᱱᱟᱹᱧ ᱠᱟᱱᱟ, ᱵᱩᱡ ᱠᱮᱫᱟᱢ? ᱦᱮᱸ᱾ ᱚᱱᱟ ᱦᱚᱸᱞᱤᱧ ᱟᱸᱡᱚᱢ ᱟᱠᱟᱫᱼᱟ, ᱵᱤᱵᱷᱤᱱᱱᱚ ᱡᱟᱭᱜᱟ ᱠᱷᱚᱱ ᱨᱮᱱ ᱡᱟᱦᱟᱸ ᱨᱮᱱᱟᱜ ᱠᱚᱞ ᱨᱮᱠᱚᱨᱰ, ᱚᱱᱟ ᱠᱚᱞᱤᱧ ᱟᱸᱡᱚᱢ ᱵᱟᱲᱟ ᱟᱠᱟᱫᱼᱟ, ᱵᱟᱝ ᱟᱸᱡᱚᱢ ᱫᱚ ᱵᱟᱝ ᱠᱟᱱᱟ᱾ ᱦᱮᱸ, ᱦᱮᱸ᱾ ᱛᱚᱵᱮ ᱟᱫᱚ ᱪᱮᱫ ᱞᱤᱧ ᱜᱚᱢᱠᱮ ᱞᱤᱧ ᱞᱟᱹᱭᱟ, ᱵᱟᱵᱟ ᱵᱟᱭ ᱯᱟᱲᱦᱟᱣ ᱦᱚᱪᱚ ᱫᱟᱲᱮᱭᱟᱜ ᱞᱤᱧᱟᱹ, ᱠᱟᱹᱴᱤᱡ ᱛᱮᱞᱤᱧ ᱴᱩᱣᱟᱹᱨ ᱮᱱᱟ᱾ ᱡᱟᱠ ᱜᱚᱢᱠᱮ, ᱱᱚᱜᱼᱚᱭ ᱡᱮ ᱵᱟᱝ ᱠᱳᱢᱯᱟᱱᱤ ᱨᱮ ᱪᱷᱳᱴᱳ ᱠᱷᱟᱴᱳ ᱡᱚᱵ ᱞᱤᱧ ᱠᱚᱨᱟᱣ ᱵᱟᱲᱟᱭᱮᱫᱟ᱾ ᱵᱟᱢ ᱯᱟᱲᱦᱟᱣ ᱠᱟᱱ ᱨᱮᱦᱚᱸ ᱛᱚ ᱜᱚᱢᱠᱮ, ᱱᱚᱜᱼᱚᱭ ᱡᱮ ᱥᱟᱛ ᱯᱤᱲᱦᱤ ᱨᱮᱱᱟᱜ ᱵᱚᱝᱥᱚ ᱫᱷᱚᱨᱮᱢ ᱩᱫᱩᱜ ᱫᱟᱲᱮᱭᱟᱜ ᱠᱟᱱᱟ, ᱚᱱᱟ ᱫᱚ ᱟᱞᱮ ᱯᱟᱲᱦᱟᱣ ᱠᱟᱛᱮ ᱵᱟᱝ ᱠᱚ ᱫᱟᱲᱮ ᱠᱟᱫᱟ ᱠᱚ᱾ ᱟᱫᱚ ᱵᱟᱝ, ᱵᱟᱵᱟ ᱛᱟᱠᱚᱣᱟᱜ ᱵᱷᱤᱛ ᱢᱮᱱᱟᱜ ᱦᱚᱛᱮᱡ ᱛᱮᱞᱤᱧ ᱞᱟᱹᱭ ᱫᱟᱲᱮᱭᱟᱫᱟ, ᱟᱨ ᱵᱟᱝ ᱛᱟᱦᱮᱱ ᱠᱷᱟᱱ ᱫᱚ ᱚᱠᱟ ᱨᱮᱞᱤᱧ ᱧᱟᱢᱟ? ᱚᱱᱟ ᱜᱮᱛᱚ ᱥᱟᱹᱨᱤ ᱫᱷᱚᱨᱚᱢ ᱥᱟᱹᱨᱤ ᱠᱟᱛᱷᱟ ᱫᱚ᱾ ᱦᱮᱸ? ᱚᱠᱟ ᱠᱷᱚᱱᱞᱤᱧ ᱩᱰᱩᱠᱟ? ᱟᱹᱞᱤᱧᱟᱜ ᱡᱩᱫᱤ ᱵᱟᱵᱟ ᱛᱟᱠᱚᱣᱟᱜ ᱵᱷᱤᱛ ᱵᱟᱝ ᱛᱟᱦᱮᱱᱟ, ᱛᱟᱦᱚᱞᱮ ᱠᱷᱟᱡ ᱫᱚ ᱟᱹᱞᱤᱧ ᱫᱚ ᱚᱠᱟ ᱠᱷᱚᱱᱞᱤᱧ ᱧᱟᱢᱟ? ᱢᱟ ᱟᱵᱮᱱ ᱜᱮ ᱞᱟᱹᱭ ᱟᱹᱞᱤᱧ ᱵᱮᱱ᱾ ᱦᱮᱸ, ᱦᱮᱸ, ᱦᱮᱸ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ, ᱟᱹᱰᱤ ᱫᱟᱢᱟᱱ, ᱦᱮᱸ, ᱟᱹᱰᱤ ᱫᱟᱢᱟᱱ ᱠᱟᱛᱷᱟ᱾ ᱦᱮᱸ, ᱟᱹᱰᱤ ᱫᱟᱢᱟᱱ ᱠᱟᱛᱷᱟ ᱱᱚᱣᱟ ᱵᱤᱥᱥᱚ ᱨᱮᱱ ᱥᱟᱹᱨᱤ ᱫᱷᱚᱨᱚᱢ ᱥᱟᱱᱛᱟᱲ ᱞᱟᱹᱜᱤᱫ ᱱᱚᱣᱟ ᱢᱟᱱᱮ ᱰᱚᱜᱚᱨᱮᱢ ᱮᱢᱟᱦᱟᱫ ᱛᱟᱵᱚᱱᱟ᱾ ᱟᱹᱰᱤ ᱟᱹᱰᱤ ᱥᱟᱨᱦᱟᱣ ᱤᱧ ᱯᱟᱦᱴᱟ ᱥᱮᱱ ᱠᱷᱚᱱ᱾ ᱟᱫᱚ ᱱᱚᱣᱟ ᱫᱚ ᱥᱩᱫᱷᱩ ᱛᱤᱦᱤᱧ ᱢᱮᱱᱛᱮ ᱫᱚ ᱵᱟᱝ, ᱢᱚᱴᱟᱢᱩᱴᱤ 1-1.5 ᱵᱚᱪᱷᱚᱨ ᱞᱟᱦᱟ ᱠᱷᱚᱱ ᱱᱚᱣᱟ ᱩᱪᱟᱹᱲ ᱨᱮᱱᱟᱜ ᱟᱹᱞᱤᱧᱟᱜ ᱮᱥᱴᱤᱢᱮᱴ ᱢᱮᱱᱟᱜᱼᱟ ᱡᱮ ᱱᱚᱣᱟ ᱞᱤᱧ ᱢᱮᱱᱟ᱾ ᱠᱤᱱᱛᱩ ᱢᱟᱡᱷᱮ ᱢᱟᱡᱷᱮ ᱮᱴᱟᱜ ᱠᱚ ᱥᱚᱢᱵᱚᱱᱫᱷᱮ ᱢᱤᱫ ᱫᱤᱱ ᱱᱟᱥᱮᱱᱟᱜ ᱟᱵᱮᱱ ᱥᱟᱞᱟᱜ ᱞᱤᱧ ᱨᱚᱯᱚᱲ ᱞᱮᱱᱟ, ᱫᱤᱥᱟᱹᱭ ᱵᱮᱱ, ᱢᱚᱴᱟᱢᱩᱴᱤ 2-3 ᱢᱟᱥ ᱥᱮ 4 ᱢᱟᱥ ᱞᱟᱦᱟ ᱜᱟᱱ ᱨᱮ᱾ ᱦᱮᱸ᱾ ᱴᱷᱤᱠ ᱜᱮᱭᱟ, ᱢᱟ ᱛᱟᱦᱚᱞᱮ ᱱᱤᱛᱚᱜ ᱞᱮᱠᱟ ᱫᱚ ᱱᱤᱝᱠᱟᱹ ᱜᱮ ᱥᱚᱢᱚᱭ ᱞᱟᱝ ᱮᱢᱟᱜᱼᱟ, ᱯᱚᱨᱚᱵᱚᱨᱛᱤ ᱟᱨᱚ ᱧᱟᱯᱟᱢ ᱧᱮᱯᱮᱞ ᱜᱚᱯᱚ ᱨᱚᱯᱚᱲ ᱜᱟᱯᱟᱞᱢᱟᱨᱟᱣ ᱦᱩᱭᱩᱜᱼᱟ᱾ ᱢᱟ ᱮᱱᱠᱷᱟᱱ ᱧᱤᱫᱟᱹ ᱥᱮ ᱥᱤᱸᱜᱟᱹᱲ ᱵᱮᱲᱟ ᱨᱮᱱᱟᱜ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱮᱸ, ᱢᱟᱱᱚᱛ ᱡᱚᱦᱟᱨ᱾